ᱟᱯ ᱟᱨ ᱵᱤᱡᱮᱯᱤᱭᱟᱜ ᱜᱚᱱᱰᱚᱜᱳᱞ ᱠᱷᱟᱹᱛᱤᱨ ᱵᱟᱨ ᱫᱷᱟᱣ ᱫᱤᱞᱞᱤ ᱨᱮ ᱵᱟᱱᱪᱟᱞ ᱟᱠᱟᱱᱟ ᱥᱮ ᱠᱮᱱᱥᱮᱞ ᱟᱠᱟᱱᱟ ᱢᱮᱭᱚᱨ ᱱᱤᱨᱵᱟᱪᱚᱱ᱾ ᱫᱟᱨᱟᱭ ᱠᱟᱱ ᱥᱳᱢᱵᱟᱨ ᱢᱮᱱᱟᱜᱼᱟ ᱱᱚᱣᱟ ᱤᱫᱤ ᱠᱟᱛᱮ ᱛᱮᱥᱟᱨ ᱵᱳᱭᱴᱷᱚᱠ᱾ ᱯᱩᱭᱞᱩ ᱨᱮ 6 ᱡᱟᱱᱩᱣᱟᱨᱤ ᱟᱨ ᱤᱱᱟᱹ ᱛᱟᱭᱚᱢ 24ᱥᱮ ᱡᱟᱱᱩᱣᱟᱨᱤ᱾ ᱟᱢ ᱟᱫᱢᱤ ᱯᱟᱨᱴᱤ ᱟᱨ ᱵᱤᱡᱮᱯᱤ ᱠᱟᱣᱩᱱᱥᱤᱞᱟᱨ ᱠᱚᱣᱟᱜ ᱱᱮᱭᱟᱣ ᱠᱷᱟᱹᱛᱤᱨ ᱛᱮ ᱵᱟᱨ ᱫᱷᱟᱣ ᱠᱮᱱᱥᱮᱞ ᱮᱱᱟ ᱫᱤᱞᱞᱤ ᱯᱳᱣᱨᱚᱥᱚᱵᱷᱟ ᱨᱮᱱᱟᱜ ᱢᱮᱭᱚᱨ ᱱᱤᱨᱵᱟᱪᱚᱱ ᱠᱟᱹᱢᱤ ᱦᱚᱨᱟ᱾ ᱟᱨ ᱱᱤᱛ ᱢᱮᱭᱚᱨ ᱵᱟᱪᱷᱱᱟᱣ ᱨᱮᱱᱟᱜ ᱛᱮᱥᱟᱨ ᱠᱩᱨᱩᱢᱩᱴᱩ ᱦᱚᱸ ᱡᱩᱫᱤ ᱵᱟᱱᱪᱟᱞᱚᱜᱼᱟ, ᱛᱚᱵᱮ ᱠᱷᱟᱱ ᱫᱤᱞᱞᱤ ᱨᱮ ᱠᱚᱨᱯᱳᱨᱮᱥᱚᱱ ᱯᱚᱨᱤᱥᱮᱵᱟ ᱮᱢ ᱞᱟᱹᱜᱤᱫ ᱵᱚᱛᱚᱨᱟᱱ ᱦᱟᱞᱚᱛ ᱛᱮᱭᱟᱨ ᱫᱟᱲᱮᱭᱟᱜᱼᱟ᱾ ᱯᱩᱭᱞᱩ ᱨᱮ 6 ᱡᱟᱱᱩᱣᱟᱨᱤ ᱟᱨ ᱚᱱᱟ ᱛᱟᱭᱚᱢ 24 ᱡᱟᱱᱩᱣᱟᱨᱤ ᱵᱟᱵᱟᱨ ᱫᱷᱟᱣ ᱵᱤᱡᱮᱯᱤ ᱟᱨ ᱟᱢ ᱟᱫᱢᱤ ᱯᱟᱨᱴᱤ ᱨᱮᱱ ᱠᱟᱹᱢᱤᱭᱟᱹ ᱠᱚ ᱢᱩᱫᱽᱨᱮ ᱮᱯᱮᱨᱦᱮᱸᱰᱮᱡ ᱠᱷᱟᱹᱛᱤᱨ ᱵᱟᱵᱟᱨ ᱫᱷᱟᱣ ᱫᱤᱞᱞᱤ ᱨᱮ ᱵᱟᱝ ᱦᱩᱭ ᱞᱮᱱᱟ ᱢᱮᱭᱚᱨ ᱵᱟᱪᱷᱱᱟᱣ᱾ ᱟᱨ ᱚᱱᱟ ᱢᱮᱭᱚᱨ ᱵᱟᱪᱷᱱᱟᱣ ᱨᱮᱭᱟᱜ ᱛᱮᱥᱟᱨ ᱠᱟᱹᱢᱤ ᱦᱚᱨᱟ ᱫᱚ ᱫᱟᱨᱟᱭ ᱠᱟᱱ ᱚᱛᱮ ᱢᱟᱦᱟ ᱦᱤᱞᱳᱜ ᱮᱛᱚᱦᱚᱵᱚᱜᱼᱟ᱾ ᱟᱨ ᱚᱛᱮ ᱢᱟᱦᱟ ᱦᱤᱞᱳᱜ ᱫᱤᱞᱞᱤ ᱠᱚᱨᱯᱳᱨᱮᱥᱚᱱ ᱨᱮ ᱢᱮᱭᱚᱨ ᱵᱟᱪᱷᱱᱟᱣ ᱵᱟᱝ ᱦᱩᱭ ᱞᱮᱱᱠᱷᱟᱱ ᱫᱤᱞᱞᱤ ᱠᱚᱨᱯᱳᱨᱮᱥᱚᱱ ᱯᱟᱥᱴᱟ ᱠᱷᱚᱱ ᱟᱢ ᱡᱚᱱᱚᱛᱟ ᱠᱚ ᱯᱚᱨᱤᱥᱮᱵᱟ ᱮᱢ ᱞᱟᱹᱜᱤᱫ ᱛᱮ ᱟᱹᱰᱤ ᱢᱩᱥᱠᱤᱞ ᱦᱟᱞᱚᱛ ᱛᱮᱭᱟᱨ ᱫᱟᱲᱮᱭᱟᱜᱼᱟ᱾ ᱟᱢ ᱟᱫᱢᱤ ᱯᱟᱨᱴᱤ ᱨᱮᱱ ᱥᱩᱯᱨᱤᱢᱳ ᱟᱨ ᱵᱟᱝ ᱫᱤᱞᱞᱤ ᱯᱚᱱᱚᱛ ᱨᱮᱱ ᱢᱩᱠᱷᱭᱟᱹ ᱢᱚᱱᱛᱨᱤ ᱚᱨᱵᱤᱱᱫ ᱠᱮᱡᱨᱤᱣᱟᱞᱟᱜ ᱚᱵᱷᱤᱡᱳᱜᱽ, ᱵᱤᱡᱮᱯᱤ ᱥᱩᱵᱤᱫᱷᱟ ᱧᱟᱢ ᱚᱪᱚ ᱠᱚ ᱞᱟᱹᱜᱤᱫ ᱛᱮᱜᱮ ᱫᱤᱞᱞᱤ ᱨᱮᱱ ᱜᱚᱵᱷᱚᱨᱱᱚᱨ ᱵᱤᱠᱮ ᱥᱟᱠᱥᱮᱱᱟ ᱫᱤᱞᱞᱤ ᱯᱚᱱᱚᱛ ᱨᱮᱱ ᱵᱟᱪᱷᱱᱟᱣ ᱟᱠᱟᱱ ᱥᱚᱨᱠᱟᱨ ᱯᱟᱛᱛᱟ ᱵᱟᱝ ᱮᱢ ᱠᱟᱛᱮ ᱮᱠᱞᱟ ᱜᱮ 10 ᱜᱚᱴᱟᱝ ᱟᱱᱰᱟᱨᱢᱮᱱ ᱱᱤᱭᱳᱜᱽ ᱠᱟᱛᱮ ᱫᱤᱞᱞᱤ ᱨᱮ ᱢᱮᱭᱚᱨ ᱱᱤᱨᱵᱟᱪᱚᱱ ᱨᱮ ᱵᱟᱫᱷᱟᱭ ᱥᱨᱤᱥᱴᱤᱭᱮᱫᱼᱟ, ᱡᱟᱦᱟᱸ ᱫᱚ ᱫᱤᱞᱞᱤ ᱯᱳᱣᱨᱚ ᱟᱭᱤᱱ ᱞᱟᱹᱜᱤᱫ ᱛᱮ ᱵᱟᱝᱜᱮ ᱵᱩᱜᱤᱭᱟ᱾ ᱛᱚᱵᱮ ᱵᱤᱥᱚᱭᱴᱤ ᱤᱫᱤ ᱠᱟᱛᱮ ᱤᱛᱤᱢᱚᱫᱽᱫᱷᱮ ᱜᱮ ᱥᱩᱯᱨᱤᱢ ᱠᱳᱨᱴ ᱨᱮ ᱢᱟᱢᱞᱟ ᱦᱩᱭ ᱟᱠᱟᱱᱟ ᱟᱢ ᱟᱫᱢᱤ ᱯᱟᱥᱴᱟ ᱠᱷᱚᱱ᱾ ᱵᱟᱰᱟᱭ ᱛᱮᱭᱟᱜ ᱠᱟᱛᱷᱟ, ᱰᱤᱥᱮᱢᱵᱚᱨ ᱨᱮᱭᱟᱜ ᱮᱛᱚᱦᱚᱵ ᱥᱮᱱ ᱜᱮ ᱫᱤᱞᱞᱤ ᱠᱚᱨᱯᱳᱨᱮᱥᱚᱱ ᱨᱮᱭᱟᱜ 250 ᱜᱚᱴᱟᱝ ᱟᱥᱚᱱ ᱨᱮ ᱵᱟᱪᱷᱱᱟᱣ ᱦᱩᱭ ᱞᱮᱱᱟ ᱟᱨ ᱚᱱᱟ ᱵᱟᱪᱷᱱᱟᱣ ᱛᱮ 134 ᱜᱚᱴᱟᱝ ᱣᱟᱨᱰ ᱨᱮ ᱡᱤᱛᱠᱟᱹᱨ ᱞᱮᱱᱟ ᱠᱚ ᱚᱨᱵᱤᱱᱫ ᱠᱮᱡᱨᱤᱣᱟᱞ ᱨᱮᱱ ᱟᱢ ᱟᱫᱢᱤ ᱠᱮᱱᱰᱤᱰᱮᱴ ᱟᱨ ᱠᱷᱚᱢᱚᱛᱟᱥᱤᱱ ᱵᱤᱡᱮᱯᱤ ᱡᱤᱛᱠᱟᱹᱨ ᱞᱮᱱᱟ ᱠᱚ 104 ᱜᱚᱴᱟᱝ ᱟᱥᱚᱱ ᱨᱮ᱾ ᱱᱚᱭᱴᱤ ᱣᱟᱨᱰ ᱨᱮᱠᱚ ᱡᱤᱛᱠᱟᱹᱨ ᱞᱮᱱᱟ ᱠᱚᱝᱜᱨᱮᱥ ᱨᱮᱱ ᱠᱮᱱᱰᱤᱰᱮᱴ᱾ ᱢᱮᱱᱠᱷᱟᱱ ᱫᱤᱞᱞᱤ ᱯᱚᱱᱚᱛ ᱨᱮ, ᱢᱮᱱᱫᱚ ᱫᱤᱞᱞᱤ ᱠᱚᱨᱯᱳᱨᱮᱥᱚᱱ ᱨᱮ ᱢᱮᱭᱚᱨ ᱵᱟᱪᱷᱱᱟᱣ ᱞᱟᱹᱜᱤᱫ ᱛᱮ ᱫᱤᱞᱞᱤ ᱨᱮᱱ ᱯᱮᱭᱟ ᱨᱟᱡᱽᱡᱚᱥᱚᱵᱷᱟ ᱥᱟᱝᱥᱚᱫ, ᱞᱳᱠᱥᱚᱵᱷᱟ ᱨᱮᱱ ᱥᱟᱛ ᱜᱚᱴᱟᱝ ᱥᱟᱝᱥᱚᱫ ᱟᱨ 14 ᱜᱚᱴᱟᱝ ᱵᱤᱫᱷᱟᱭᱚᱠ ᱠᱚᱣᱟᱜ ᱵᱷᱳᱴ ᱦᱚᱸ ᱦᱩᱭᱩᱜᱼᱟ, ᱡᱟᱦᱟᱸ ᱨᱮᱭᱟᱜ ᱚᱨᱛᱷᱚ ᱫᱚ ᱫᱤᱞᱞᱤ ᱠᱚᱨᱯᱳᱨᱮᱥᱚᱱ ᱨᱮ ᱢᱮᱭᱚᱨ ᱵᱟᱪᱷᱱᱟᱣ ᱞᱟᱹᱜᱤᱫ ᱛᱮ ᱢᱳᱴ 274 ᱜᱚᱴᱟᱝ ᱵᱷᱳᱴ ᱢᱩᱫᱽᱨᱮ 138 ᱜᱚᱴᱟᱝ ᱵᱷᱳᱴ ᱡᱟᱦᱟᱸᱭ ᱫᱚᱞ ᱯᱟᱥᱴᱟ ᱜᱮ ᱧᱩᱨᱩᱜᱼᱟ, ᱩᱱᱤ ᱨᱮᱱ ᱜᱮ ᱫᱤᱞᱞᱤ ᱠᱚᱨᱯᱳᱨᱮᱥᱚᱱ ᱨᱮ ᱢᱮᱭᱚᱨ ᱫᱚᱭ ᱵᱟᱪᱷᱱᱟᱣᱟ᱾ ᱫᱤᱞᱞᱤ ᱠᱚᱨᱯᱳᱨᱮᱥᱚᱱ ᱨᱮ ᱢᱮᱭᱚᱨ ᱵᱟᱪᱷᱱᱟᱣ ᱞᱟᱹᱜᱤᱫ ᱛᱮ ᱚᱝᱠᱚᱭ ᱢᱮᱱᱮᱜᱼᱟ 134 ᱜᱚᱴᱟᱝ ᱠᱟᱣᱩᱱᱥᱤᱞᱟᱨ, ᱯᱮᱭᱟ ᱨᱟᱡᱽᱡᱚᱥᱚᱵᱷᱟ ᱨᱮᱱ ᱥᱟᱝᱥᱚᱫ ᱟᱨ 13 ᱜᱚᱴᱟᱝ ᱵᱤᱫᱷᱟᱭᱚᱠ ᱠᱚᱣᱟᱜ ᱵᱷᱳᱴ ᱟᱢ ᱟᱫᱢᱤ ᱯᱟᱥᱴᱟ ᱨᱮ ᱢᱮᱱᱟᱜᱼᱟ᱾ ᱢᱮᱱᱫᱚ ᱫᱤᱞᱞᱤ ᱠᱚᱨᱯᱳᱨᱮᱥᱚᱱ ᱨᱮ 150 ᱜᱚᱴᱟᱝ ᱵᱷᱳᱴ ᱟᱢ ᱟᱫᱢᱤ ᱯᱟᱥᱴᱟ ᱨᱮ ᱢᱮᱱᱟᱜ ᱟᱠᱟᱫᱟ᱾ ᱢᱮᱱᱠᱷᱟᱱ ᱮᱱᱛᱮ ᱨᱮᱦᱚᱸ ᱟᱢ ᱟᱫᱢᱤ ᱨᱮᱱ ᱢᱮᱭᱚᱨ ᱫᱚ ᱵᱟᱝᱜᱮ ᱵᱟᱪᱷᱱᱟᱣ ᱟᱠᱟᱱᱟ᱾ ᱵᱤᱡᱮᱯᱤ ᱯᱩᱨᱚ ᱵᱷᱳᱴ ᱨᱮ 104 ᱜᱚᱴᱟᱝ ᱟᱥᱚᱱ ᱨᱮᱭ ᱡᱤᱛᱠᱟᱹᱨ ᱞᱮᱱ ᱨᱮᱦᱚᱸ, ᱛᱟᱭᱚᱢ ᱛᱮ ᱢᱤᱫᱴᱟᱝ ᱱᱤᱨᱫᱚᱞ ᱠᱟᱣᱩᱱᱥᱤᱞᱟᱨ ᱵᱤᱡᱮᱯᱤ ᱨᱮᱭ ᱥᱮᱞᱮᱫ ᱞᱮᱱ ᱛᱟᱦᱮᱱᱟ᱾ ᱟᱨ ᱚᱱᱟ ᱵᱟᱫ ᱠᱟᱛᱮᱫ ᱦᱚᱸ ᱵᱤᱡᱮᱯᱤ ᱯᱟᱥᱴᱟ ᱨᱮ ᱥᱟᱛ ᱜᱚᱴᱟᱝ ᱞᱳᱠᱥᱚᱵᱷᱟ ᱨᱮᱱ ᱥᱟᱝᱥᱚᱫ ᱟᱨ ᱢᱤᱫᱴᱟᱝ ᱵᱤᱫᱷᱟᱭᱚᱠᱟᱜ ᱵᱷᱳᱴ ᱵᱤᱡᱮᱯᱤ ᱯᱟᱥᱴᱟ ᱨᱮ ᱢᱮᱱᱟᱜᱼᱟ, ᱡᱟᱦᱟᱸ ᱫᱚ ᱵᱤᱡᱮᱯᱤ ᱯᱟᱥᱴᱟ ᱨᱮ ᱞᱟᱹᱭ ᱜᱟᱱᱚᱜᱼᱟ ᱴᱳᱴᱟᱞ 113 ᱜᱚᱴᱟᱝ ᱵᱷᱳᱴ ᱢᱮᱱᱟᱜ ᱟᱠᱟᱫᱟ᱾ ᱢᱮᱱᱠᱷᱟᱱ ᱚᱝᱠᱚ ᱨᱮᱭᱟᱜ ᱞᱮᱠᱷᱟ ᱛᱮᱫᱚ ᱟᱢ ᱟᱫᱢᱤ ᱯᱟᱨᱴᱤ ᱨᱮᱱ ᱜᱮ ᱡᱟᱹᱥᱛᱤ ᱵᱷᱳᱴ ᱢᱮᱱᱟᱜᱼᱟ᱾ ᱢᱮᱱᱠᱷᱟᱱ ᱮᱱᱛᱮ ᱨᱮᱦᱚᱸ ᱵᱟᱝ ᱦᱩᱭ ᱫᱟᱲᱮ ᱟᱠᱟᱫᱟ ᱢᱮᱭᱚᱨ ᱨᱮᱭᱟᱜ ᱵᱟᱪᱷᱱᱟᱣ᱾ ᱵᱟᱵᱟᱨ ᱫᱷᱟᱣ ᱫᱤᱞᱞᱤ ᱵᱤᱫᱷᱟᱱ ᱥᱚᱵᱷᱟ ᱨᱮ ᱢᱮᱭᱚᱨ ᱵᱟᱪᱷᱱᱟᱣ ᱤᱫᱤ ᱠᱟᱛᱮ ᱚᱫᱷᱤᱵᱮᱥᱚᱱ ᱮᱛᱚᱦᱚᱵ ᱞᱮᱱ ᱨᱮᱦᱚᱸ ᱟᱢ ᱟᱫᱢᱤ ᱟᱨ ᱵᱤᱡᱮᱯᱤ ᱨᱮᱱ ᱠᱟᱹᱢᱤᱭᱟᱹ ᱠᱚ ᱢᱩᱫᱽᱨᱮ ᱮᱯᱮᱨᱦᱮᱸᱰᱮᱡ ᱠᱷᱟᱹᱛᱤᱨ ᱵᱟᱵᱟᱨ ᱫᱷᱟᱣ ᱜᱮ ᱵᱟᱧᱪᱟᱞ ᱟᱠᱟᱱᱟ ᱢᱮᱭᱚᱨ ᱨᱮᱭᱟᱜ ᱵᱟᱪᱷᱱᱟᱣ᱾ ᱛᱚᱵᱮ ᱛᱮᱥᱟᱨ ᱫᱷᱟᱣ ᱨᱮ ᱪᱮᱫ ᱦᱩᱭᱩᱜᱼᱟ, ᱚᱱᱟ ᱫᱚ ᱚᱠᱛᱚ ᱜᱮᱭ ᱞᱟᱹᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾